ᱡᱚᱦᱟᱨ ᱜᱮ ᱫᱤᱥᱚᱢ ᱯᱮᱲᱟ ᱠᱚ, ᱱᱚᱣᱟ ᱜᱟᱶᱛᱟ ᱞᱟᱭᱤᱵᱷ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱦᱮᱡ ᱥᱮᱴᱮᱨ ᱟᱠᱟᱱᱟ ᱥᱤᱨᱵᱷᱟᱹ ᱥᱤᱭᱟᱹᱲᱵᱤᱸᱫᱟᱹ ᱥᱯᱳᱨᱴ ᱯᱨᱳᱜᱨᱟᱢ ᱜᱚᱰᱟ ᱛᱮ᱾ ᱟᱨ ᱱᱚᱰᱮ ᱦᱮᱡ ᱥᱮᱴᱮᱨ ᱟᱠᱟᱱ ᱧᱮᱧᱮᱞᱤᱭᱟᱹ ᱵᱚᱭᱦᱟ ᱢᱤᱥᱤ ᱠᱚ ᱥᱟᱶᱛᱮ ᱜᱚ ᱵᱟᱵᱟ ᱠᱚ ᱥᱟᱶᱛᱮ ᱠᱟᱹᱴᱤᱡ ᱠᱟᱹᱴᱤᱡ ᱢᱟᱹᱭ ᱵᱟᱹᱵᱩ ᱜᱤᱫᱽᱨᱟᱹ ᱠᱚᱴᱷᱮᱱ ᱟᱵᱚ ᱜᱟᱶᱛᱟ ᱞᱟᱭᱤᱵᱷ ᱯᱟᱦᱴᱟ ᱥᱮᱫ ᱠᱷᱚᱱᱟᱜ ᱡᱟᱦᱟᱸ ᱪᱤᱠᱤ ᱵᱟᱵᱚᱫ ᱥᱟᱶᱛᱮ ᱥᱟᱹᱜᱟᱹᱭ ᱵᱟᱵᱚᱫ ᱠᱩᱠᱞᱤ ᱠᱚᱵᱚᱱ ᱥᱟᱯᱲᱟᱣ ᱠᱟᱜᱼᱟ, ᱚᱱᱟ ᱠᱚ ᱟᱹᱜᱩ ᱠᱟᱛᱮ ᱵᱚᱱ ᱥᱮᱴᱮᱨ ᱟᱠᱟᱱᱟ᱾ ᱟᱨ ᱚᱱᱟ ᱠᱚ ᱠᱩᱠᱞᱤ ᱠᱚᱵᱚᱱ ᱟᱸᱡᱚᱢᱟ ᱟᱨ ᱚᱱᱟ ᱠᱩᱠᱞᱤ ᱠᱚ ᱨᱮᱱᱟᱜ ᱛᱮᱞᱟ ᱠᱚ ᱫᱮᱞᱟ ᱵᱚᱱ ᱟᱸᱡᱚᱢ ᱥᱟᱸᱜᱮᱭᱟ᱾ ᱛᱚ ᱱᱚᱰᱮ ᱱᱟᱦᱟᱜ ᱡᱟᱦᱟᱸ ᱱᱚᱰᱮ ᱥᱯᱳᱨᱴ ᱯᱨᱳᱜᱨᱟᱢ ᱨᱮ ᱦᱮᱡ ᱥᱮᱴᱮᱨ ᱦᱩᱭ ᱠᱟᱱᱟ᱾ ᱟᱨ ᱱᱚᱣᱟ ᱫᱚ ᱚᱠᱟ ᱟᱹᱛᱩ ᱨᱮ ᱦᱩᱭᱩᱜ ᱠᱟᱱᱟ, ᱚᱠᱟ ᱴᱷᱟᱶ ᱨᱮ ᱦᱩᱭᱩᱜ ᱠᱟᱱᱟ, ᱚᱱᱟ ᱠᱚ ᱵᱚᱱ ᱟᱸᱡᱚᱢᱟ᱾ ᱛᱚ ᱱᱚᱰᱮ ᱜᱟᱶᱛᱟ ᱨᱮᱱ ᱡᱟᱦᱟᱸ ᱮᱠᱴᱤᱵᱷ ᱢᱮᱢᱵᱟᱨ ᱢᱮᱱᱟᱜ ᱠᱚᱣᱟ, ᱥᱮᱴᱮᱨ ᱦᱩᱭ ᱠᱟᱱᱟ, ᱛᱚ ᱩᱱᱠᱩ ᱠᱚᱜᱮ ᱠᱩᱞᱤ ᱠᱚᱣᱟ᱾ ᱛᱚ ᱜᱚᱢᱠᱮ, ᱟᱹᱵᱤᱱᱟᱜ ᱩᱯᱨᱩᱢ ᱢᱟᱲᱟᱝ ᱨᱮ ᱞᱟᱹᱭ ᱵᱤᱱ᱾ ᱟᱹᱞᱤᱧ ᱫᱚ ᱥᱩᱱᱤᱞ ᱦᱮᱢᱵᱨᱚᱢ, ᱟᱹᱛᱩ ᱫᱚ ᱱᱚᱰᱮ ᱜᱮ ᱥᱤᱨᱵᱷᱟᱹ ᱨᱮ᱾ ᱟᱨ ᱱᱚᱣᱟ ᱯᱨᱳᱜᱨᱟᱢ ᱛᱟᱵᱚ ᱫᱚ ᱛᱤᱱ ᱫᱤᱱ ᱠᱷᱚᱱᱟᱜ ᱱᱚᱝᱠᱟ ᱯᱮ ᱥᱟᱯᱲᱟᱣ ᱟᱹᱜᱩ ᱠᱟᱫᱟ? ᱦᱩᱭ ᱜᱚᱫ ᱱᱟ ᱤᱱᱠᱟᱹ 10 ᱵᱚᱪᱷᱚᱨ ᱜᱟᱱ ᱦᱩᱭ ᱜᱚᱫ ᱱᱟ᱾ ᱢᱟᱱᱮ ᱡᱟᱣ ᱦᱚᱸ ᱱᱚᱝᱠᱟ ᱜᱮ ᱛᱟᱦᱮᱸ ᱠᱟᱱᱟ ᱯᱨᱳᱜᱨᱟᱢ ᱠᱚ? ᱦᱚᱸ, ᱡᱟᱣ ᱫᱚ ᱛᱟᱦᱮᱸ ᱠᱟᱱᱟ, ᱢᱟᱱᱮ ᱪᱷᱳᱴᱟ ᱢᱳᱴᱟ ᱫᱷᱟᱨᱟ ᱛᱟᱦᱮᱸ ᱠᱟᱱᱟ, ᱟᱫᱚ ᱠᱤᱪᱷᱩ ᱫᱤᱱ ᱦᱩᱭᱩᱜ ᱠᱟᱱᱟ ᱠᱟᱹᱴᱤᱡ ᱢᱟᱨᱟᱝ ᱥᱮᱱ ᱦᱳᱭ ᱪᱮᱥᱴᱟ ᱦᱩᱭ ᱠᱟᱱᱟ᱾ ᱟᱪᱪᱷᱟ ᱜᱚᱢᱠᱮ, ᱞᱟᱹᱭ ᱠᱮᱫ ᱵᱤᱱ ᱢᱟᱨᱟᱝ ᱥᱮᱱ, ᱟᱫᱚ ᱢᱟᱨᱟᱝ ᱧᱚᱜ ᱫᱚ ᱛᱤᱱᱟᱹᱜ ᱜᱟᱱ ᱢᱟᱨᱟᱝ ᱪᱮᱫ ᱪᱮᱫ ᱠᱷᱮᱞ ᱠᱚ ᱢᱮᱱᱟᱜᱼᱟ ᱚᱱᱠᱟ ᱫᱚ? ᱢᱟᱨᱟᱝ ᱫᱚ ᱞᱚᱜᱽᱵᱷᱚᱜᱽ ᱢᱟᱱᱮ 28ᱴᱤ ᱴᱳᱴᱟᱞ ᱱᱚᱣᱟ ᱠᱷᱮᱞ ᱢᱮᱱᱟᱜᱼᱟ, ᱵᱩᱡᱷᱟᱹᱣ ᱥᱮ? ᱠᱩᱲᱤ ᱜᱤᱫᱽᱨᱟᱹ ᱦᱟᱜ ᱠᱚ, ᱠᱚᱲᱟ ᱜᱤᱫᱽᱨᱟᱹ ᱦᱟᱜ ᱠᱚ, ᱰᱟᱺᱜᱩᱣᱟᱹ ᱠᱩᱲᱤᱭᱟᱜ ᱠᱚ, ᱵᱟᱹᱦᱩ ᱠᱩᱲᱤᱭᱟᱜ ᱠᱚ, ᱚᱱᱠᱟ ᱟᱞᱟᱜᱽ ᱟᱞᱟᱜᱽ ᱢᱮᱱᱟᱜᱼᱟ᱾ ᱥᱟᱱᱟᱢ ᱠᱚ ᱞᱟᱹᱜᱤᱫ? ᱦᱳᱭ, ᱥᱟᱱᱟᱢ ᱠᱚ ᱞᱟᱹᱜᱤᱫ ᱜᱮ, ᱦᱟᱲᱟᱢ ᱦᱚᱲ ᱠᱚ ᱞᱟᱹᱜᱤᱫ ᱠᱚ, ᱵᱩᱰᱷᱤ ᱮᱨᱟ ᱞᱟᱹᱜᱤᱫ ᱦᱚᱸ᱾ ᱟᱫᱚ ᱚᱱᱠᱟ ᱫᱚ ᱱᱟᱦᱟᱜ ᱡᱮᱢᱚᱱ ᱟᱭᱳ ᱦᱚᱲ ᱠᱚ ᱞᱟᱹᱜᱤᱫ ᱪᱮᱫ ᱪᱮᱫ ᱠᱷᱮᱞ ᱢᱮᱱᱟᱜᱼᱟ? ᱟᱭᱳ ᱦᱚᱲ ᱠᱚ ᱞᱟᱹᱜᱤᱫ ᱫᱚ ᱡᱮᱢᱚᱱ ᱥᱤᱸᱡᱚ ᱫᱤᱯᱤᱞ ᱠᱚ ᱦᱟᱸᱜ ᱦᱩᱭᱩᱜᱼᱟ, ᱴᱩᱠᱩᱡ ᱫᱟᱞ ᱠᱚ ᱦᱟᱸᱜ ᱦᱩᱭᱩᱜᱼᱟ, ᱤᱱᱟᱹ ᱯᱚᱨᱮ ᱵᱟᱨᱟᱦᱤ ᱚᱨ ᱠᱚ ᱦᱟᱸᱜ ᱦᱩᱭᱩᱜᱼᱟ᱾ ᱦᱳᱭ, ᱟᱨᱦᱚᱸ ᱚᱱᱠᱟ ᱟᱭᱢᱟ ᱠᱷᱮᱞ ᱢᱮᱱᱟᱜᱼᱟ᱾ ᱟᱨ ᱱᱚᱰᱮ ᱯᱨᱟᱭᱤᱡᱽ ᱠᱚᱫᱚ ᱦᱟᱸᱜ ᱪᱮᱫ ᱞᱮᱠᱟ ᱢᱮᱱᱟᱜᱼᱟ? ᱯᱨᱟᱭᱤᱡᱽ ᱠᱚᱫᱚ ᱦᱟᱸᱜ ᱤᱱᱠᱟᱹ ᱢᱟ ᱦᱟᱸᱜ ᱟᱞᱮ ᱦᱤᱥᱟᱹᱵ ᱛᱮ ᱪᱮᱫ ᱞᱮᱠᱟ ᱞᱮ ᱠᱩᱲᱟᱹᱣ ᱠᱟᱜᱼᱟ, ᱤᱱᱠᱟᱹ ᱦᱤᱥᱟᱹᱵ ᱛᱮᱢᱟ ᱦᱟᱸᱜ ᱱᱚᱜᱼᱚᱭ ᱡᱮᱢᱚᱱ ᱰᱨᱮᱥᱤᱝ ᱴᱮᱵᱩᱞ ᱠᱚ, ᱴᱮᱵᱤᱞ ᱯᱷᱮᱱ ᱠᱚ ᱦᱟᱸᱜ ᱢᱮᱱᱟᱜ ᱟᱠᱟᱜᱼᱟ᱾ ᱦᱳᱭ, ᱦᱳᱭ᱾ ᱟᱹᱰᱤ ᱵᱮᱥ ᱵᱮᱥᱟᱜ ᱜᱮ ᱯᱨᱟᱭᱤᱡᱽ ᱢᱮᱱᱟᱜᱼᱟ᱾ ᱛᱚ ᱱᱚᱰᱮ ᱱᱩᱭ ᱜᱚᱢᱠᱮ ᱛᱤᱠᱤᱱ ᱠᱤᱱ ᱞᱟᱹᱭ ᱠᱮᱜᱼᱟ, ᱡᱟᱦᱟᱱᱟᱜ ᱱᱚᱰᱮ ᱡᱟᱦᱟᱸ ᱞᱮᱠᱟ ᱯᱨᱳᱜᱨᱟᱢ ᱦᱟᱸᱜ ᱠᱚ ᱥᱟᱯᱲᱟᱣ ᱟᱠᱟᱫ, ᱥᱯᱳᱨᱴ ᱯᱨᱳᱜᱨᱟᱢ ᱥᱟᱱᱟᱢ ᱠᱚ ᱞᱟᱹᱜᱤᱫ ᱜᱮ, ᱟᱨ ᱚᱱᱟᱨᱮ ᱯᱨᱟᱭᱤᱡᱽ ᱠᱚᱦᱚᱸ ᱟᱹᱰᱤ ᱵᱮᱥ ᱵᱮᱥᱟᱜ ᱦᱮᱱᱟᱜᱼᱟ, ᱡᱟᱦᱟᱸ ᱠᱤᱱ ᱞᱟᱹᱭ ᱠᱮᱜᱼᱟ ᱰᱨᱮᱥᱤᱝ ᱴᱮᱵᱩᱞ ᱠᱚ ᱢᱮᱱᱟᱜᱼᱟ, ᱢᱟᱨᱟᱝ ᱢᱟᱨᱟᱝ ᱯᱨᱟᱭᱤᱡᱽ ᱠᱟᱱᱟ᱾ ᱛᱚ ᱢᱟ ᱮᱱᱠᱷᱟᱱ ᱡᱟᱦᱟᱸ ᱛᱤᱱᱟᱹᱜ ᱟᱭᱳ ᱦᱚᱲ ᱠᱚ ᱡᱟᱦᱟᱸᱭ ᱡᱩᱫᱤ ᱱᱚᱣᱟ ᱵᱷᱤᱰᱤᱭᱳ ᱯᱮ ᱧᱮᱞᱮᱜᱼᱟ, ᱮᱱᱠᱷᱟᱱ ᱵᱟᱯᱮ ᱦᱮᱡ ᱥᱮᱴᱮᱨ ᱫᱟᱲᱮ ᱠᱟᱣᱫᱟ ᱱᱤᱭᱟᱹ ᱫᱷᱟᱣ, ᱛᱚ ᱟᱜᱟᱢ ᱨᱮ ᱱᱚᱝᱠᱟ ᱜᱮ ᱟᱨᱚ ᱠᱚ ᱥᱟᱯᱲᱟᱣᱟ ᱦᱟᱸᱜ᱾ ᱛᱚ ᱩᱱ ᱟᱜᱟᱢ ᱨᱮ ᱦᱮᱡ ᱥᱮᱴᱮᱨ ᱠᱟᱛᱮ ᱱᱚᱰᱮᱱᱟᱜ ᱠᱷᱮᱞᱳᱰ ᱨᱮ ᱫᱟᱣ ᱦᱟᱛᱟᱣ ᱠᱟᱛᱮ ᱥᱤᱨᱯᱟᱹ, ᱱᱚᱰᱮᱱᱟᱜ ᱢᱟᱨᱟᱝ ᱢᱟᱨᱟᱝ ᱥᱤᱨᱯᱟᱹ ᱤᱫᱤ ᱨᱮᱱᱟᱜ ᱯᱮ ᱪᱮᱥᱴᱟᱭᱟ ᱛᱚᱵᱮ᱾ ᱜᱚᱢᱠᱮ, ᱢᱟ ᱮᱱᱠᱷᱟᱱ ᱟᱹᱞᱤᱧ ᱥᱮᱫ ᱠᱷᱚᱱ ᱡᱚᱦᱟᱨ ᱜᱮ, ᱦᱮᱸ ᱥᱮ? ᱢᱟ ᱡᱚᱦᱟᱨ ᱜᱮ᱾ ᱚᱠᱟ ᱠᱷᱚᱱᱮᱢ ᱦᱮᱡ ᱠᱟᱱᱟ? ᱵᱚᱫᱟᱭᱪᱟ᱾ ᱠᱷᱮᱞ ᱨᱮ ᱟᱬᱜᱚ ᱠᱟᱱᱟᱢ ᱥᱮ ᱟᱹᱣᱨᱤ? ᱵᱟᱝ ᱜᱮ᱾ ᱵᱟᱝ ᱜᱮ? ᱵᱤᱴᱤ, ᱟᱢ ᱚᱞᱚᱜ ᱠᱟᱱᱟᱢ? ᱦᱳᱭ᱾ ᱛᱤᱱᱟᱹᱜ ᱨᱮ? 8 ᱨᱮ᱾ ᱵᱤᱴᱤ, ᱟᱢ ᱚᱞ ᱪᱤᱠᱤᱢ ᱵᱟᱲᱟᱭᱟ? ᱵᱟᱝ ᱜᱮ᱾ ᱵᱟᱢ ᱵᱟᱲᱟᱭᱟ? ᱵᱟᱝ ᱜᱮ᱾ ᱵᱤᱴᱤ, ᱢᱤᱫᱴᱮᱱ ᱠᱩᱠᱞᱤ ᱟᱢ ᱴᱷᱮᱱ ᱛᱟᱦᱮᱱ ᱠᱟᱱᱟ, ᱦᱮᱸ ᱥᱮ? ᱠᱩᱠᱞᱤ ᱫᱚ ᱱᱚᱣᱟ ᱠᱟᱱᱟ, ᱟᱢ ᱟᱭᱳ ᱦᱚᱧᱦᱟᱨ ᱛᱮᱫ ᱦᱟᱲᱟᱢᱤᱡ, ᱜᱚᱲᱚᱢ ᱛᱮᱫ ᱠᱩᱲᱤ ᱢᱤᱫᱴᱟᱝ ᱜᱮᱭᱟᱭ, ᱩᱱᱤᱢ ᱪᱤᱞᱤᱭᱟᱭᱟ? ᱤᱧ ᱟᱭᱳ ᱦᱚᱧᱦᱟᱨ ᱛᱮᱫ ᱦᱟᱲᱟᱢᱤᱡ᱾ ᱦᱟᱲᱟᱢᱤᱡ, ᱜᱚᱲᱚᱢ ᱠᱩᱲᱤ ᱢᱤᱫᱴᱟᱝ ᱜᱮᱭᱟᱭ, ᱩᱱᱤᱢ ᱪᱤᱞᱤᱭᱟᱭᱟ? ᱵᱟᱹᱞᱤᱧ ᱞᱟᱹᱭ ᱫᱟᱲᱮᱭᱟᱜᱼᱟ᱾ ᱵᱟᱹᱵᱤᱱ ᱞᱟᱹᱭ ᱫᱟᱲᱮᱭᱟᱜᱼᱟ? ᱱᱤᱭᱟᱹ ᱵᱤᱴᱤ ᱛᱟᱹᱠᱤᱱ ᱨᱮ ᱡᱟᱦᱟᱸ ᱠᱩᱠᱞᱤ ᱫᱚᱦᱚ ᱦᱩᱭ ᱞᱮᱱᱟ, ᱚᱱᱟ ᱠᱩᱠᱞᱤ ᱨᱮᱱᱟᱜ ᱛᱮᱞᱟ ᱵᱟᱹᱠᱤᱱ ᱞᱟᱹᱭ ᱫᱟᱲᱮᱭᱟᱫᱟ ᱠᱤᱱ᱾ ᱚᱱᱟ ᱥᱩᱨ ᱨᱮ ᱟᱭᱳ ᱦᱚᱲ ᱛᱟᱠᱚ ᱢᱮᱱᱟᱜ ᱠᱚᱣᱟ᱾ ᱩᱱᱠᱩ ᱠᱚ ᱞᱟᱹᱭ ᱫᱟᱲᱮᱭᱟᱜᱼᱟ, ᱟᱭᱳ? ᱞᱟᱹᱭ ᱫᱟᱲᱮᱭᱟᱜᱼᱟ ᱵᱤᱱ? ᱦᱮᱸ? ᱠᱩᱠᱞᱤ ᱨᱮᱱᱟᱜ ᱛᱮᱞᱟ ᱵᱤᱱ ᱞᱟᱹᱭ ᱫᱟᱲᱮᱭᱟᱜᱼᱟ? ᱦᱮᱸ? ᱠᱩᱠᱞᱤ ᱡᱟᱦᱟᱸ ᱞᱤᱧ ᱫᱚᱦᱚ ᱞᱮᱫ ᱛᱟᱦᱮᱱᱟ, ᱠᱩᱠᱞᱤ ᱨᱮᱱᱟᱜ᱾ ᱠᱩᱠᱞᱤ ᱫᱚ ᱱᱚᱣᱟ ᱠᱟᱱᱟ, ᱟᱢ ᱟᱭᱳ ᱦᱚᱧᱦᱟᱨ ᱛᱮᱫ ᱦᱟᱲᱟᱢᱤᱡ ᱢᱤᱫᱴᱟᱝ ᱜᱚᱲᱚᱢ ᱠᱩᱲᱤ, ᱩᱱᱤᱢ ᱪᱤᱞᱤᱭᱟᱭᱟ? ᱱᱩᱭ ᱫᱤᱫᱤ ᱵᱚᱦᱩᱛ ᱦᱤ ᱠᱳᱥᱤᱥ ᱠᱟᱜᱼᱟᱭ ᱱᱟᱦᱟᱜ, ᱛᱚ ᱞᱟᱹᱭ ᱫᱟᱲᱮᱭᱟᱜ ᱠᱟᱱᱟᱭ ᱥᱮ ᱵᱟᱝᱟ? ᱥᱚᱢᱚᱭ ᱢᱤᱫ ᱜᱷᱟᱹᱲᱤᱡ ᱤᱧ ᱮᱢᱟᱢ ᱠᱟᱱᱟ᱾ ᱫᱚᱦᱲᱟ, ᱫᱚᱦᱲᱟ ᱞᱟᱹᱭ ᱵᱤᱱ᱾ ᱟᱢ ᱟᱭᱳ ᱦᱚᱧᱦᱟᱨ ᱛᱮᱫ ᱦᱟᱲᱟᱢᱤᱡ ᱢᱤᱫᱴᱟᱝ ᱜᱚᱲᱚᱢ ᱠᱩᱲᱤ, ᱩᱱᱤᱢ ᱪᱤᱞᱤᱭᱟᱭᱟ? ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱱᱚᱰᱮ ᱫᱤᱫᱤ ᱛᱟᱹᱠᱤᱱ ᱴᱷᱮᱱ ᱱᱚᱣᱟ ᱠᱩᱠᱞᱤ ᱫᱚᱦᱚ ᱦᱩᱭᱱᱟ, ᱚᱱᱟ ᱠᱩᱠᱞᱤ ᱨᱮᱱᱟᱜ ᱛᱮᱞᱟ ᱵᱟᱝᱠᱤᱱ ᱞᱟᱹᱭ ᱫᱟᱲᱮᱭᱟᱜ ᱠᱟᱱᱟ᱾ ᱛᱚ ᱚᱱᱟ ᱠᱩᱠᱞᱤ ᱨᱮᱱᱟᱜ ᱛᱮᱞᱟ ᱫᱚ ᱟᱵᱚ ᱜᱮᱵᱚᱱ ᱞᱟᱹᱭ ᱦᱚᱴᱚ ᱟᱹᱠᱤᱱᱟ᱾ ᱱᱚᱰᱮ ᱵᱤᱱ ᱦᱮᱡ ᱟᱠᱟᱱᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ᱾ ᱨᱟᱹᱥᱠᱟᱹ ᱜᱮ? ᱦᱳᱭ᱾ ᱟᱨ ᱠᱷᱮᱞ ᱵᱤᱱ ᱟᱬᱜᱚ ᱠᱟᱱᱟ ᱥᱟᱹᱨᱤ? ᱵᱟᱹᱞᱤᱧ ᱟᱬᱜᱚ ᱠᱟᱱᱟ ᱟᱬᱜᱚ ᱫᱚ, ᱦᱚᱸ᱾ ᱫᱤᱫᱤ, ᱟᱹᱵᱤᱱ ᱚᱞ ᱪᱤᱠᱤ ᱵᱤᱱ ᱵᱟᱲᱟᱭ ᱜᱮᱭᱟ? ᱦᱮᱸ, ᱵᱟᱲᱟᱭ ᱜᱮᱭᱟᱞᱤᱧ᱾ ᱵᱟᱲᱟᱭ ᱵᱤᱱ ᱪᱮ? ᱦᱳᱭ᱾ ᱚᱞ ᱪᱤᱠᱤ ᱨᱮᱱᱟᱜ ᱡᱟᱦᱟᱸ ᱟᱠᱷᱚᱨ ᱢᱮᱱᱟᱜᱼᱟ, ᱚᱱᱟ ᱫᱚ ᱛᱤᱱᱟᱹᱜᱼᱟ? ᱚᱱᱟ ᱡᱟᱯᱟᱜ ᱪᱤᱠᱤ ᱵᱟᱫ ᱠᱟᱛᱮ᱾ ᱩᱱᱟᱹᱜ ᱵᱟᱹᱧ ᱴᱷᱤᱠᱟᱹ ᱫᱟᱲᱮᱭᱟᱜ ᱠᱟᱱᱟ, ᱢᱟᱱᱮ ᱩᱱᱟᱹᱜ ᱫᱚ ᱦᱟᱸᱜ ᱵᱟᱹᱧ ᱤᱭᱟᱹ ᱟᱠᱟᱫ ᱛᱟᱦᱮᱱᱟ ᱚᱞ ᱪᱤᱠᱤ ᱛᱮᱫᱚ᱾ ᱦᱳᱭ᱾ ᱟᱪᱪᱷᱟ᱾ ᱢᱟᱱᱮ ᱢᱟᱲᱟᱝ ᱤᱭᱟᱹ ᱦᱩᱭ ᱠᱟᱱ ᱜᱮ ᱛᱟᱦᱮᱱᱟ, ᱟᱫᱚ ᱦᱤᱲᱤᱧ ᱠᱟᱹᱧ ᱦᱟᱸᱜ᱾ ᱦᱚᱸ᱾ ᱟᱨ ᱥᱟᱱᱛᱟᱲᱤ ᱨᱮ ᱚᱛ ᱠᱷᱚᱱ ᱛᱟᱭᱚᱢ ᱨᱮ ᱪᱮᱫ ᱢᱮᱱᱟᱜᱼᱟ, ᱱᱚᱣᱟᱢ ᱞᱟᱹᱭ ᱫᱟᱲᱮᱭᱟᱜᱼᱟ? ᱚᱛ ᱠᱷᱚᱱ ᱛᱟᱭᱱᱚᱢ ᱨᱮ? ᱦᱳᱭ᱾ ᱢᱟᱱᱮ ᱚᱠᱠᱷᱚᱨ ᱨᱮ ᱦᱟᱸᱜ, ᱢᱟᱱᱮ ᱦᱳᱭ, ᱤᱭᱟᱹ ᱨᱮ᱾ ᱥᱟᱱᱛᱟᱲᱤ ᱨᱮ ᱚᱛ ᱠᱷᱚᱱ ᱛᱟᱭᱚᱢ ᱨᱮ ᱪᱮᱫ ᱢᱮᱱᱟᱜᱼᱟ? ᱚ ᱠᱷᱚᱱᱟᱜ ᱤᱭᱟᱹ ᱛᱟᱭᱱᱚᱢ ᱨᱮᱫᱚ ᱚ ᱢᱮᱱᱟᱜᱼᱟ᱾ ᱚ ᱠᱷᱚᱱᱟᱜ ᱛᱟᱭᱚᱢ ᱨᱮᱫᱚ ᱚ᱾ ᱚ᱾ ᱡᱟᱦᱟᱸ ᱠᱩᱠᱞᱤ ᱛᱟᱦᱮᱸ ᱠᱟᱱᱟ ᱥᱮ, ᱦᱳᱭ᱾ ᱱᱚᱣᱟ ᱠᱩᱠᱞᱤ ᱨᱮᱱᱟᱜ ᱛᱮᱞᱟ ᱫᱚ ᱦᱟᱸᱜ ᱜᱚᱞᱚᱛ ᱛᱮᱞᱟ ᱵᱤᱱ ᱮᱢ ᱠᱟᱜᱼᱟ᱾ ᱦᱳᱭ᱾ ᱦᱮᱸ ᱥᱮ? ᱟᱪᱪᱷᱟ, ᱚᱱᱟᱨᱮ ᱡᱟᱦᱟᱸ ᱯᱮᱭᱟ ᱠᱩᱠᱞᱤ ᱟᱹᱵᱤᱱ ᱴᱷᱮᱱ ᱞᱤᱧ ᱫᱚᱦᱚᱭᱮᱫᱼᱟ, ᱟᱫᱚ ᱚᱱᱟ ᱛᱮᱥᱟᱨ ᱠᱩᱠᱞᱤ ᱡᱟᱦᱟᱸ ᱛᱟᱦᱮᱱ ᱠᱟᱱᱟ, ᱚᱱᱟ ᱠᱩᱠᱞᱤ ᱫᱚ ᱱᱚᱣᱟ ᱠᱟᱱᱟ᱾ ᱚᱱᱟ ᱜᱮᱛᱚ ᱞᱟᱹᱭ ᱫᱟᱲᱮᱭᱟᱜ ᱞᱤᱧ ᱥᱮ ᱵᱟᱝ? ᱪᱮᱥᱴᱟᱭ ᱵᱤᱱ ᱦᱟᱸᱜ᱾ ᱠᱩᱠᱞᱤ ᱱᱚᱣᱟ ᱠᱟᱱᱟ, ᱟᱢ ᱟᱭᱳ ᱦᱚᱧᱦᱟᱨ ᱛᱮᱫ ᱦᱟᱲᱟᱢᱤᱡ ᱢᱤᱫᱴᱟᱝ ᱜᱚᱲᱚᱢ ᱠᱩᱲᱤ, ᱩᱱᱤ ᱫᱚᱢ ᱪᱤᱞᱤᱭᱟᱭᱟ? ᱤᱭᱟᱹ, ᱠᱚᱥᱪᱮᱱ ᱦᱟᱯᱮ᱾ ᱟᱢ ᱟᱭᱳ ᱦᱚᱧᱦᱟᱨ ᱛᱮᱫ ᱦᱟᱲᱟᱢᱤᱡ ᱢᱤᱫᱴᱟᱝ ᱜᱚᱲᱚᱢ ᱠᱩᱲᱤ, ᱩᱱᱤ ᱫᱚᱢ ᱪᱤᱞᱤᱭᱟᱭᱟ? ᱤᱭᱟᱹ, ᱦᱚᱧᱦᱟᱨ ᱛᱮᱫ ᱦᱟᱲᱟᱢᱤᱡ᱾ ᱦᱚᱧᱦᱟᱨ ᱛᱮᱫ ᱦᱟᱲᱟᱢᱤᱡ᱾ ᱠᱚᱥᱪᱮᱱ ᱦᱟᱯᱮ ᱵᱟᱹᱧ ᱴᱷᱤᱠᱟᱹ ᱫᱟᱲᱮᱭᱟᱜ ᱠᱟᱱᱟ᱾ ᱫᱤᱫᱤ ᱵᱚᱦᱩᱛ ᱮ ᱪᱮᱥᱴᱟ ᱟᱠᱟᱫ, ᱪᱮᱥᱴᱟ᱾ ᱛᱚ ᱯᱮᱭᱟ ᱠᱩᱠᱞᱤ ᱨᱮᱱᱟᱜ ᱛᱮᱞᱟ ᱱᱟᱦᱟᱜ ᱚᱠᱟ ᱦᱚᱸ ᱟᱹᱣᱨᱤ ᱮᱢᱟᱭ, ᱦᱮᱸ ᱥᱮ? ᱥᱮᱠᱮᱱᱰ ᱠᱩᱠᱞᱤ ᱛᱟᱦᱮᱸ ᱠᱟᱱᱟ, ᱚᱱᱟ ᱨᱮᱱᱟᱜ ᱛᱮᱞᱟ ᱦᱚᱸ ᱥᱟᱹᱦᱤ ᱛᱮᱞᱟ ᱵᱟᱭ ᱮᱢ ᱠᱟᱜᱼᱟ᱾ ᱠᱩᱠᱞᱤᱧ ᱫᱚᱦᱲᱟᱭᱮᱫᱼᱟ᱾ ᱟᱢ ᱟᱭᱳ ᱦᱚᱧᱦᱟᱨ ᱛᱮᱫ ᱦᱟᱲᱟᱢᱤᱡ ᱢᱤᱫᱴᱟᱝ ᱜᱚᱲᱚᱢ ᱠᱩᱲᱤ, ᱩᱱᱤ ᱫᱚᱢ ᱪᱤᱞᱤᱭᱟᱭᱟ? ᱦᱚᱧᱦᱟᱨ ᱛᱮᱫ ᱦᱟᱲᱟᱢᱤᱡ ᱜᱚᱲᱚᱢ ᱠᱩᱲᱤ᱾ ᱜᱚᱲᱚᱢ ᱠᱩᱲᱤ ᱮᱱᱠᱷᱟᱱ ᱢᱟ ᱤᱧ ᱜᱮᱛᱤᱧ ᱦᱩᱭᱩᱜᱼᱟ ᱥᱮ? ᱡᱟᱦᱟᱸ ᱞᱮᱠᱟ ᱠᱩᱠᱞᱤ ᱛᱟᱦᱮᱸ ᱠᱟᱱᱟ ᱫᱤᱫᱤ, ᱦᱮᱸ ᱥᱮ, ᱚᱱᱟ ᱠᱩᱠᱞᱤ ᱨᱮᱱᱟᱜ ᱡᱟᱦᱟᱸ ᱯᱮᱭᱟ ᱠᱩᱠᱞᱤ ᱛᱟᱦᱮᱸ ᱠᱟᱱᱟ ᱟᱢ ᱴᱷᱮᱱ, ᱡᱟᱦᱟᱸ ᱛᱮᱥᱟᱨ ᱠᱩᱠᱞᱤ ᱛᱟᱦᱮᱸ ᱠᱟᱱᱟ ᱥᱮ, ᱛᱮᱥᱟᱨ ᱠᱩᱠᱞᱤ ᱨᱮᱱᱟᱜ ᱛᱮᱞᱟ ᱫᱚ ᱟᱹᱰᱤ ᱥᱟᱹᱨᱤ ᱥᱟᱹᱨᱤᱢ ᱞᱟᱹᱭ ᱠᱮᱫᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱥᱮᱴᱮᱨ ᱦᱩᱭ ᱠᱟᱱᱟ? ᱟᱹᱞᱤᱧ ᱫᱚ ᱱᱚᱰᱮ ᱵᱮᱦᱨᱟᱜᱚᱲᱟ ᱠᱷᱚᱱᱟᱜ ᱜᱮ᱾ ᱟᱪᱪᱷᱟ, ᱟᱪᱪᱷᱟ, ᱟᱪᱪᱷᱟ᱾ ᱟᱹᱵᱤᱱ ᱴᱷᱮᱱ ᱢᱤᱫᱴᱮᱱ ᱠᱩᱠᱞᱤ ᱛᱟᱦᱮᱱ ᱠᱟᱱᱟ, ᱦᱮᱸ ᱥᱮ? ᱦᱚᱸ᱾ ᱥᱟᱱᱛᱟᱲᱤ ᱚᱞᱪᱤᱠᱤ ᱵᱤᱱ ᱵᱟᱲᱟᱭ ᱜᱮᱭᱟ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱵᱟᱹᱞᱤᱧ ᱵᱟᱲᱟᱭᱟ᱾ ᱮᱱᱠᱷᱟᱱ ᱡᱩᱫᱤ ᱵᱤᱱ ᱪᱮᱫ ᱠᱮᱭᱟ ᱥᱟᱱᱛᱟᱲᱤ ᱚᱞᱪᱤᱠᱤ, ᱮᱱᱠᱷᱟᱱ ᱯᱮᱭᱟ ᱠᱩᱠᱞᱤ ᱟᱹᱵᱤᱱ ᱴᱷᱮᱱ ᱞᱤᱧ ᱫᱚᱦᱚ ᱠᱮᱭᱟ, ᱦᱮᱸ ᱥᱮ? ᱟᱹᱞᱤᱧ ᱫᱚ ᱵᱟᱲᱟᱭ ᱜᱮ ᱵᱟᱹᱞᱤᱧ ᱵᱟᱲᱟᱭᱟ ᱛᱚ, ᱦᱮᱸ ᱥᱮ? ᱟᱹᱵᱤᱱ ᱴᱷᱮᱱ ᱛᱮᱥᱟᱨ ᱠᱩᱠᱞᱤ ᱱᱟᱦᱟᱜ ᱞᱤᱧ ᱫᱚᱦᱚᱭᱮᱫᱼᱟ ᱞᱤᱧ᱾ ᱦᱮᱸ᱾ ᱛᱮᱥᱟᱨ ᱠᱩᱠᱞᱤ ᱛᱟᱦᱮᱱ ᱠᱟᱱᱟ, ᱟᱢ ᱟᱭᱳ ᱦᱚᱧᱦᱟᱨ ᱛᱮᱫ ᱦᱟᱲᱟᱢᱤᱡ ᱢᱤᱫᱴᱟᱝ ᱜᱚᱲᱚᱢ ᱠᱚᱲᱟ, ᱦᱮᱸ᱾ ᱩᱱᱤ ᱫᱚᱢ ᱪᱤᱞᱤᱭᱟᱭᱟ? ᱤᱧ ᱟᱭᱳ ᱦᱚᱧᱦᱟᱨ ᱛᱮᱫ ᱦᱟᱲᱟᱢᱤᱡ ᱢᱤᱫᱴᱟᱝ ᱜᱚᱲᱚᱢ ᱠᱚᱲᱟ, ᱩᱱᱤ ᱫᱚᱢ ᱪᱤᱞᱤᱭᱟᱭᱟ? ᱤᱧ ᱟᱭᱳ ᱦᱚᱧᱦᱟᱨ ᱛᱮᱫ ᱢᱤᱫᱴᱟᱝ ᱜᱚᱲᱚᱢ ᱠᱚᱲᱟᱧ ᱪᱤᱞᱤᱭᱟᱭᱟ? ᱟᱹᱞᱤᱧ ᱵᱟᱹᱞᱤᱧ ᱞᱟᱹᱭ ᱫᱟᱲᱮᱭᱟᱜᱼᱟ᱾ ᱩᱱᱟᱹᱜ ᱥᱟᱹᱜᱟᱹᱭ, ᱩᱱᱟᱹᱜ ᱟᱹᱰᱤ ᱡᱷᱟᱹᱞ ᱥᱟᱹᱜᱟᱹᱭ ᱠᱟᱱᱟ ᱥᱮ᱾ ᱥᱟᱹᱜᱟᱹᱭ ᱫᱚ ᱵᱟᱝ ᱡᱷᱟᱹᱞᱟ, ᱥᱟᱹᱜᱟᱹᱭ ᱫᱚ ᱥᱩᱨ ᱜᱮᱭᱟ᱾ ᱦᱮᱸ ᱥᱮ? ᱥᱟᱢᱟᱝ ᱥᱮᱱ ᱦᱤᱡᱩᱜ ᱵᱤᱱ᱾ ᱥᱟᱢᱟᱝ ᱥᱮᱱ ᱧᱚᱜ ᱦᱤᱡᱩᱜ ᱵᱤᱱ᱾ ᱱᱚᱛᱮ ᱱᱩᱠᱤᱱ ᱡᱟᱦᱟᱱᱟᱜ ᱜᱚᱢᱠᱮ ᱛᱟᱹᱠᱤᱱ ᱠᱤᱱ ᱛᱟᱦᱮᱸ ᱠᱟᱱᱟ, ᱱᱩᱠᱤᱱ ᱜᱚᱢᱠᱮ ᱛᱟᱹᱠᱤᱱ ᱠᱷᱚᱱᱟᱜ ᱛᱟᱭᱚᱢ ᱥᱮᱫ ᱨᱮ ᱢᱤᱫᱴᱟᱝ ᱜᱚᱢᱠᱮ ᱢᱮᱱᱟᱭᱟ᱾ ᱛᱚ ᱩᱱᱤ ᱡᱟᱦᱟᱸ ᱛᱮᱞᱟᱭ ᱞᱟᱹᱭ ᱠᱟᱜᱼᱟ, ᱱᱚᱣᱟ ᱫᱚ ᱟᱹᱰᱤ ᱥᱟᱹᱨᱤ ᱥᱟᱹᱨᱤ ᱛᱮᱞᱟᱭ ᱞᱟᱹᱭ ᱠᱟᱜᱼᱟ᱾ ᱛᱚ ᱮᱱᱛᱮ ᱨᱮᱦᱚᱸ ᱟᱡᱟᱜ ᱪᱮᱦᱨᱟ ᱵᱟᱝ ᱫᱮᱠᱷᱟᱣ ᱥᱟᱱᱟᱭᱮ ᱠᱟᱱᱟ, ᱩᱯᱨᱩᱢ ᱵᱟᱝ ᱮᱢᱚᱜ ᱥᱟᱱᱟᱭᱮ ᱠᱟᱱᱟ, ᱦᱮᱸ ᱥᱮ? ᱛᱚ ᱴᱷᱤᱠ ᱜᱮᱭᱟ ᱜᱚᱢᱠᱮ, ᱟᱹᱵᱤᱱᱟᱜ ᱠᱟᱹᱴᱤᱡ ᱩᱯᱨᱩᱢ ᱞᱟᱹᱭ ᱠᱟᱜ ᱵᱤᱱ᱾ ᱟᱹᱞᱤᱧ ᱫᱚ ᱦᱟᱸᱜ ᱠᱨᱤᱥᱱᱟ᱾ ᱡᱚᱦᱟᱨ ᱜᱮ᱾ ᱨᱚᱲ ᱵᱤᱱ᱾ ᱤᱱᱟᱹ ᱜᱮᱞᱤᱧ ᱨᱚᱲᱟ, ᱟᱹᱞᱤᱧ ᱫᱚ ᱴᱷᱤᱠ ᱤᱱᱟᱹᱜᱮ᱾ ᱟᱹᱵᱤᱱ ᱴᱷᱮᱱ ᱯᱮᱭᱟ ᱠᱩᱠᱞᱤ ᱞᱤᱧ ᱫᱚᱦᱚ ᱠᱮᱭᱟ᱾ ᱵᱟᱹᱞᱤᱧ ᱞᱟᱹᱭ ᱫᱟᱲᱮᱭᱟᱜᱼᱟ᱾ ᱚᱠᱟ ᱠᱷᱚᱱᱟᱜ ᱵᱤᱱ ᱦᱮᱡ ᱟᱠᱟᱱᱟ? ᱡᱟᱰᱟᱵᱚᱱᱤ᱾ ᱡᱟᱰᱟᱵᱚᱱᱤ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱟ ᱫᱤᱫᱤ? ᱨᱟᱹᱥᱠᱟᱹ ᱜᱮ᱾ ᱠᱷᱮᱞ ᱨᱮᱵᱤᱱ ᱟᱬᱜᱚ ᱟᱠᱟᱱᱟ ᱥᱮ ᱟᱹᱣᱨᱤᱭᱟ? ᱟᱹᱣᱨᱤᱭᱟ᱾ ᱱᱤᱛᱚᱜ ᱱᱤᱛᱚᱜ ᱜᱮᱞᱮ ᱦᱮᱡ ᱟᱠᱟᱱᱟ᱾ ᱫᱤᱫᱤ, ᱟᱹᱞᱤᱧ ᱯᱟᱦᱴᱟ ᱥᱮᱫ ᱠᱷᱚᱱ ᱚᱱᱟ ᱯᱮᱭᱟ ᱠᱩᱠᱞᱤ ᱞᱤᱧ ᱫᱚᱦᱚ ᱟᱠᱟᱫᱼᱟ, ᱦᱮᱸ ᱥᱮ? ᱚᱱᱟ ᱠᱩᱠᱞᱤ ᱨᱮᱱᱟᱜ ᱠᱟᱹᱴᱤᱡ ᱛᱮᱞᱟ ᱠᱟᱹᱴᱤᱡ ᱵᱤᱱ ᱵᱟᱲᱟᱭ ᱠᱷᱟᱱ ᱫᱚ ᱞᱟᱹᱭ ᱠᱟᱜ ᱵᱤᱱ, ᱦᱮᱸ ᱥᱮ? ᱠᱩᱠᱞᱤ ᱫᱚ ᱱᱚᱣᱟ ᱠᱟᱱᱟ, ᱥᱟᱱᱛᱟᱲᱤ ᱚᱞᱪᱤᱠᱤ ᱵᱤᱱ ᱵᱟᱲᱟᱭᱟ? ᱠᱟᱹᱴᱤᱡ ᱠᱟᱹᱴᱤᱡ᱾ ᱠᱟᱹᱴᱤᱡ ᱠᱟᱹᱴᱤᱡ᱾ ᱥᱟᱱᱛᱟᱲᱤ ᱚᱞᱪᱤᱠᱤ ᱨᱮ ᱛᱤᱱᱟᱹᱜ ᱟᱠᱷᱚᱨ ᱢᱮᱱᱟᱜᱼᱟ, ᱡᱟᱯᱟᱜ ᱪᱤᱠᱤ ᱵᱟᱫ ᱠᱟᱛᱮ? ᱵᱟᱹᱞᱤᱧ ᱞᱟᱹᱭ ᱫᱟᱲᱮᱭᱟᱜᱼᱟ᱾ ᱵᱟᱵᱤᱱ ᱞᱟᱹᱭ ᱠᱮᱭᱟ᱾ ᱟᱪᱪᱷᱟ, ᱥᱟᱱᱛᱟᱲᱤ ᱨᱮ ᱚᱛ ᱠᱷᱚᱱᱟᱜ ᱛᱟᱭᱚᱢ ᱨᱮ ᱪᱮᱫ ᱢᱮᱱᱟᱜᱼᱟ? ᱵᱟᱹᱞᱤᱧ ᱞᱟᱹᱭ ᱫᱟᱲᱮᱭᱟᱜᱼᱟ᱾ ᱛᱮᱥᱟᱨ ᱠᱩᱠᱞᱤ ᱛᱟᱦᱮᱱ ᱠᱟᱱᱟ, ᱟᱢ ᱟᱭᱳ ᱦᱚᱧᱦᱟᱨ ᱛᱮᱫ ᱦᱟᱲᱟᱢᱤᱡ ᱢᱤᱫᱴᱟᱝ ᱜᱚᱲᱚᱢ ᱠᱩᱲᱤ, ᱩᱱᱤ ᱫᱚᱢ ᱪᱤᱞᱤᱭᱟᱭᱟ? ᱵᱟᱹᱞᱤᱧ ᱞᱟᱹᱭ ᱫᱟᱲᱮᱭᱟᱜᱼᱟ᱾